ହେଇଗଲା, ହେଇଗଲା। ଭୂମିକେ ଦେଖ ନା, ଭୂମିକେ ଦେଖ ନା, ଏଇଟା ଏକଦମ ଶୋଇ ପଡ଼ିଛି। ଶୋଇ ପଡ଼ିଛି। ଶୋଇ ପଡ଼ିଛି, ଜପି ଦେଖା। ଉପରଟା, ଉପରଟା, ହଁ, ହେଇଗଲା, ହେଇଗଲା, ହେଇଗଲା। ହେଇଗଲା, ହେଇଗଲା। ବାକା କର ଯେ। ଉପରଟା ବା। ଏବେ କାନ୍ଦୁଛି। ତାର ଉପର ଆଡ଼େ ମୁହଁଟା ଧର। ଆଗେ ଆସିଥିଲା ଦେଖି ଡରେ ପଳେଇଛି। ଦେଖ, ଦେଖ, କେତେ ବାହାରିଛି। ଏଇଟା, ଏଇଟା ଦେଖ, ଉଡ଼ାନ ଗାଡ଼ି ଯାଉଛି। ଦେଖ, ଉଡ଼ାନ ଗାଡ଼ି ଦେଖ। ଦେଖିପାରିଲେ କି ନାହିଁ? ଏଇଟା ଦେଖ, ଏଇଟା। ଗଲା, ଗଲା। ତଳେ ଟିକେ ମାର। ଦେଖା, ଦେଖା, ମୋବାଇଲ ଦେଖା, ମୋବାଇଲ ଦେଖ, ମୋବାଇଲ ଦେଖ, ମୋବାଇଲ ଦେଖ। ଏ, ନା, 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 ତେରା ମୋବାଇଲ, ନା, ନା, ନା। Mobile, mobile, mobile. ᱱᱚᱜᱼᱚᱭ, ᱱᱚᱜᱼᱚᱭ, ᱱᱚᱜᱼᱚᱭ᱾ ᱯᱷᱳᱱ ᱠᱚᱭᱚᱜ ᱢᱮ, ᱯᱷᱳᱱ᱾ ᱯᱷᱳᱱ ᱭᱟ᱾ ᱱᱩᱭ ᱫᱚ ᱧᱮᱞᱮ ᱯᱮ ᱛᱤᱱᱟᱹᱜ ᱪᱮᱫ ᱦᱚᱸ ᱵᱟᱭ ᱴᱷᱤᱠᱟᱹ ᱞᱮᱫᱼᱟ᱾ ᱦᱮᱸ, ᱥᱮᱬᱟ ᱠᱚ ᱴᱷᱮᱱ ᱠᱚ ᱨᱚᱲ ᱠᱮᱫᱟ᱾ ᱫᱮ, ᱫᱮ, ᱱᱮᱭ ᱡᱤᱵᱟ, ᱱᱮᱭ ᱡᱤᱵᱟ᱾ ᱟᱨ ᱟᱞᱮ ᱥᱮᱫ ᱮᱢ ᱦᱤᱡᱩᱜᱼᱟ? ᱟᱨ ᱛᱷᱚᱲᱟ ᱟᱨᱚ ᱫᱟᱜ ᱵᱟᱞᱟ ᱟᱹᱜᱩ ᱠᱚᱯᱮ ᱫᱚᱦᱲᱟ ᱱᱚᱛᱮ᱾ ᱱᱩᱠᱩ ᱫᱚ ᱛᱮᱦᱮᱧ ᱡᱚᱛᱚ ᱜᱩᱲ ᱯᱤᱴᱷᱟᱹ ᱠᱚ ᱡᱚᱢᱮᱜᱼᱟ ᱥᱮᱛᱟᱜ ᱨᱮ ᱦᱟᱸᱜ᱾ ᱟᱯᱟᱛ ᱟᱠᱟᱱᱟ᱾ ᱡᱚᱛᱚ ᱴᱷᱤᱠ ᱟᱪᱷᱮ᱾ ᱠᱟᱴᱟ, ᱠᱟᱴᱟ ᱥᱟᱵᱮ ᱢᱮ ᱦᱳᱭ᱾ ᱯᱤᱴᱷᱟᱹ, ᱯᱤᱴᱷᱟᱹ᱾ ᱨᱟᱜ ᱦᱚᱪᱚᱭᱮᱫ ᱠᱟᱱ ᱫᱚᱢ ᱭᱟ᱾ ᱫᱷᱟᱹᱣ ᱜᱮ ᱢᱮ, ᱫᱷᱟᱹᱣ ᱜᱮ ᱢᱮ᱾ ᱡᱚᱞᱟ ᱜᱚ, ᱡᱚᱞᱟ, ᱡᱚᱞᱟ᱾ ଭେରି ଗୁଡ୍, ଭେରି ଗୁଡ୍। ଏଇଟା ନେଇ ଆସିବାର ଥିଲା ଆଗରୁ। କିଛି ନା, କିଛି ନା, ସରିଗଲା, ସରିଗଲା। ଚଲୋ, ᱪᱟᱞᱚ, ᱪᱟᱞᱚ, ᱦᱮᱸ, ᱯᱷᱴᱟᱯᱷᱴ, ᱯᱷᱴᱟᱯᱷᱴ᱾ ᱛᱚᱞᱮ ᱨᱚᱠᱷᱚ ᱱᱟ, ᱛᱚᱞᱮ, ᱛᱚᱞᱮ, ᱛᱚᱞᱮ᱾ ᱪᱟᱵᱟᱭᱮᱱᱟ, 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 ᱪᱟᱵᱟᱭᱮᱱᱟ᱾ ᱢᱟ, ᱢᱟ, ᱤᱱᱠᱟ ᱨᱮᱜᱮ᱾ ᱛᱷᱤᱨᱚᱜ ᱠᱟᱱᱟᱭ ᱥᱮ ᱵᱟᱝᱟ? ᱚᱠᱚᱭ ᱨᱟᱜᱮᱜᱼᱟ? ᱚᱠᱚᱭ ᱨᱟᱜᱮᱜᱼᱟ? ᱨᱟᱜ ᱦᱚᱲ ᱠᱚᱫᱚ ᱫᱚᱦᱲᱟ᱾ ᱨᱟᱡᱽ ᱵᱟᱭ ᱦᱮᱡ ᱞᱮᱱᱟ, ᱨᱟᱡᱽ? ᱨᱟᱡᱽ ᱦᱩᱭ ᱵᱟᱹᱱᱩᱜ ᱮᱭᱟ, ᱥᱠᱩᱞ ᱪᱟᱞᱟᱣᱮᱱᱟ᱾ ᱟᱨ ᱪᱮᱫ ᱠᱟᱸᱫᱩᱪᱤ ᱚᱸᱰᱮ? ଏ ଲଭଲି କାର ଛୁଆ। ᱟᱴᱟ ᱵᱚᱛᱷᱮ ᱵᱚᱵᱮ ᱵᱩᱲᱦᱟ ᱱᱚᱠᱚᱨ ᱱᱟᱭ ᱥᱚᱨᱵᱚ᱾ ᱤᱭᱟᱹ, ᱜᱚᱱ ᱪᱤᱱᱦᱟᱹ ᱢᱟᱨᱤ ᱫᱮ᱾ ଆଣ, ଖାଡ଼ିଆ ଭାଇକି ଆଣ। ଖାଡ଼ିଆ ଭାଇକି ଆଣ। ନା, ଘାସିଆ ଭାଇ। ନାଇଁ, ସେଇଠି ପର୍ଯ୍ୟନ୍ତ ଦେବାର କଥା ନାଇଁ। ᱟᱢᱜᱮ ᱞᱟᱜᱟᱣ ᱛᱟᱞᱟᱝ ᱢᱮ ᱥᱩᱱᱩᱢ ᱠᱚ᱾ ᱟᱨ ᱚᱡᱷᱟ ᱦᱟᱜ ᱜᱮᱥᱮ ᱵᱟᱝᱛᱮ ᱱᱤᱡᱮᱨᱟᱜ ᱫᱚ᱾ ଏବେ ଦାଉଟା ଆଣ ନା, ଟିକେ ତାତେଇବା, ଗୋରୁ ସେ ବାଜିବ। 50 ଲଗା, 50 ଲଗା। ଦୁଇଟା କର। 50 ଲଗା। ଦୁଇଟା କର, ଦୁଇଟା। କୁଳୁ, କୁଳୁ, ବେଶୀ ଲାଗି ଯାଉଛି ନା। ᱱᱩᱭ ᱫᱚ ᱢᱚᱬᱮ ᱜᱚᱴᱟᱝ ᱜᱟᱱ ᱢᱤᱫ ᱫᱷᱟᱣ ᱨᱮ᱾ ᱵᱟᱝ, ᱡᱚᱛᱚᱣᱟᱜ ᱜᱟᱱ ᱩᱛᱟᱹᱨ ᱢᱟ᱾ ᱰᱚᱵᱚᱞ, ᱰᱚᱵᱚᱞ ᱢᱟᱨ᱾ ᱟᱨ, ᱟᱨᱚ ᱢᱟᱨᱩᱛᱷᱟ᱾ ଗରମ ହଉଛି ନା? ବୋହୂ ବି ନାହିଁ। ବୋହୂ ବି ନାହିଁ। ବାବୁ। ᱴᱷᱟᱱᱰᱟ ᱡᱟ ᱥᱮᱛᱟᱜ ᱠᱷᱚᱱ ᱱᱟ, ᱛᱟᱣ ᱛᱟᱦᱞᱮ ᱟᱸᱡᱟ᱾ ᱦᱟᱯᱮ ᱭᱟ, ᱚᱠᱟ ᱥᱮᱫ? ᱜᱚᱰ ᱜᱟ ᱫᱷᱟᱨ ᱫᱚ, ᱜᱚᱰ, ᱜᱚᱰ, ᱜᱚᱰ ᱫᱷᱟᱨ᱾ ᱜᱚᱰ ᱛᱟᱹᱱᱤ ᱵᱟᱸᱠᱟ ᱠᱚᱞᱟ ᱪᱮᱞᱟ᱾ ᱫᱟᱞ ᱯᱮᱭᱟᱭ ᱦᱟᱸᱜ, ᱜᱮᱨ ᱵᱤᱱᱟᱭ᱾ ᱜᱮᱨ ᱜᱮᱭᱟᱭ᱾ ᱪᱮᱫ ᱚᱲᱟᱜ ᱦᱚᱲ ᱠᱚ ᱦᱮᱡ ᱟᱠᱟᱱᱟ ᱥᱮ ᱵᱟᱝ? ᱪᱟᱵᱟ, ᱪᱟᱵᱟ, ᱜᱩᱲ ᱯᱤᱴᱷᱟᱹ ᱪᱟᱵᱟᱭᱮᱱᱟ᱾ ᱪᱟᱵᱟᱭᱮᱱᱟ ᱵᱟᱹᱵᱩ, ᱪᱟᱵᱟᱭᱮᱱᱟ᱾ ᱱᱚᱵᱚᱠ, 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 ᱫᱮ᱾ ᱦᱳᱭ, ᱡᱩᱨᱤ ᱨᱮᱱ ᱯᱮᱲᱟ᱾ ᱨᱟᱭ, ᱨᱟᱭ ᱢᱟᱨ ᱵᱟᱹᱵᱩ᱾ ᱮ, ᱪᱮᱛᱟᱱ ᱥᱮᱱ ᱠᱚᱭᱚᱜ ᱦᱚᱪᱚ ᱠᱟᱭ ᱢᱮ, ᱪᱮᱛᱟᱱ ᱥᱮᱱ ᱠᱚᱭᱚᱜ ᱦᱚᱪᱚ ᱠᱟᱭ ᱢᱮ᱾ ᱦᱟᱹᱱᱤ, ᱦᱟᱹᱱᱤ ᱠᱚᱭᱚᱜ ᱢᱮ, ᱦᱟᱹᱱᱤ, ᱦᱟᱹᱱᱤ᱾ ᱦᱟᱹᱱᱤ, ᱦᱟᱹᱱᱤ᱾ ᱩᱰᱟᱹᱱ ᱜᱟᱹᱰᱤ, ᱩᱰᱟᱹᱱ ᱜᱟᱹᱰᱤ᱾ ᱩᱰᱟᱹᱱ ᱜᱟᱹᱰᱤ ᱵᱮᱱ᱾ ᱮ ᱦᱮ᱾ ᱦᱩᱭᱱᱟ, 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 ᱦᱩᱭᱱᱟ᱾ ᱪᱮᱫ ᱠᱚ ᱪᱤᱠᱟᱹ ᱠᱟᱱᱟ? ᱩᱰᱟᱹᱱ ᱜᱟᱹᱰᱤ, ᱩᱰᱟᱹᱱ ᱜᱟᱹᱰᱤ᱾ ᱩᱰᱟᱹᱱ ᱜᱟᱹᱰᱤ᱾ ᱦᱮᱸ, ᱩᱯᱚᱨ ᱵᱟᱴᱮ ᱩᱰᱟ ᱠᱚᱨᱮ ᱫᱮ᱾ এটা চড়ুই বাসা মানে কি দেখ না উপরে, এটা দেখ। উড়ানটা, উড়ানটা। উপর বাটে দেখ। চড়ুই বাসা নাকি রে? ये तीन ना खाली की है। ᱡᱚᱛᱚ ᱦᱚᱸ ᱥᱤᱨᱤᱭᱟᱞ᱾ ᱟᱨᱮ, ᱯᱮᱱᱴ ᱫᱚ ᱪᱷᱤᱰᱤ ᱜᱚᱞᱟ᱾ ऊपर रे देख। ऊपर बटा देख पहले। हाँ बे, खेलिए ना। खेलिए। चंद्रमोहन नायक। आराम से। ᱚᱠᱚᱭ ᱱᱚᱣᱟ ᱠᱚᱨᱮ ᱠᱚ ᱨᱟᱜᱟ, ᱠᱚᱨᱟᱣ ᱚᱰᱚᱠ ᱠᱟᱹᱧ ᱯᱮ, ᱟᱨ ᱵᱟᱠᱚ ᱨᱟᱜ ᱠᱷᱟᱱ ᱫᱚ ᱴᱷᱤᱠ ᱜᱮᱭᱟ᱾ ᱜᱚᱴᱟ ᱴᱤᱠᱮ ᱴᱤᱠᱮ ᱫᱷᱟᱹᱨᱛᱤ᱾ ᱜᱚᱴᱟ ᱦᱳᱭ ᱫᱷᱚᱨᱮ᱾ ᱛᱤ, ᱛᱤ, ᱛᱤ ᱛᱮ, ᱛᱤ, ᱛᱤ᱾ ᱫᱮᱠᱷᱚ᱾ ᱵᱤᱥᱠᱩᱴ ᱡᱚᱢᱟ, ᱵᱤᱥᱠᱩᱴ ᱠᱚᱫᱚ᱾ ᱟᱨ ᱚᱠᱟᱭᱮᱱᱟ? ᱟᱨ ᱱᱩᱠᱩ? ᱦᱮᱸ, ᱩᱱᱤ᱾ ᱡᱳᱨ ᱥᱮ ᱢᱟ ᱩᱰᱟᱹᱱ ᱜᱟᱹᱰᱤ ᱦᱤᱡᱩᱜ ᱠᱟᱱᱟ᱾ ᱮ, ᱜᱚᱴᱟ ᱴᱤᱠᱮ ᱫᱷᱟᱹᱨᱛᱟ᱾ ᱞᱟᱭᱤᱴ ᱞᱤᱵᱷᱤ ᱜᱮᱞᱟ ᱫᱚ᱾ ᱟᱞᱚ ᱫᱚ, ᱟᱨ ᱢᱟᱨᱥᱟᱞ ᱫᱚ᱾ ᱟᱪᱪᱷᱟ, ᱫᱮᱠ, ᱟᱪᱪᱷᱟ, ᱫᱮᱠ᱾ ᱟᱪᱪᱷᱟ, ᱪᱩᱲᱤ ᱫᱟᱠᱟ ᱫᱚ ᱵᱷᱟᱜᱤ ᱜᱮ ᱟᱸᱡᱚᱢ ᱵᱤᱱ᱾ ᱮᱭ, ᱥᱟᱨᱞᱟ, ᱫᱮᱞᱟ᱾ ᱡᱳᱨ ᱥᱮ ᱫᱮᱠᱷᱚ᱾ ᱳᱭ ᱵᱟᱥᱟ, ᱟᱪᱪᱷᱟ, ᱳᱭ ᱵᱟᱥᱟ, ᱟᱪᱪᱷᱟ, ᱫᱮᱠ, ᱪᱩᱲᱤ ᱫᱟᱠᱟ᱾ ᱮ, ᱠᱷᱩᱥᱤ ᱩᱴᱷᱟᱹ ᱮᱱᱟ, ᱩᱰᱟᱹᱱ ᱜᱟᱹᱰᱤ ᱯᱟᱨᱚᱢᱮᱱᱟ᱾ ᱦᱮᱸ, ᱫᱤᱱᱮᱥ᱾ ᱞᱚᱞᱚ ᱧᱚᱜᱟ ᱵᱚᱱ ᱫᱤᱱᱮᱥ᱾ ᱵᱷᱟᱞᱟ ᱠᱚᱨᱮ ᱜᱚᱨᱚᱢ ᱠᱚᱨᱵᱟ᱾ ᱮᱴᱟᱜ ᱫᱚ ᱵᱮᱜᱽ ᱵᱟᱢ ᱟᱹᱜᱩ ᱠᱟᱜᱼᱟ? ᱪᱟᱵᱟᱭᱮᱱᱟ, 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 ᱪᱟᱵᱟᱭᱮᱱᱟ᱾ ᱠᱟᱞᱟ ᱫᱟᱫᱟ ᱫᱚ ᱜᱚᱴᱟ ᱫᱷᱟᱨᱮ ᱫᱷᱟᱨᱮ ᱛᱮ᱾ ସବୁଆଡ଼େ। ମୁଣ୍ଡରେ ଧରିଥିଲି। ହଁ, ନାଇଁ। ଉତ୍କୁଛି। ᱦᱟᱱᱛᱮ ᱚᱱᱟ ᱵᱷᱤᱲ᱾ ଧର, ହଁ, ପଳେଇବ ନହେଲେ। ବୁଢ଼ା ବୁଢ଼ା ଗାରକେ ଉଠେଇ ଦେ, ଛୁଆ ଗା ତ ହେଲା। ଏ ଶଳା ପାଗଲା ନିଶା ଗାଦି, ନିଶି ଗାଦି ଫେଙ୍କେଇ ହଉଛି। ଏଟା ଗରମ ଅଛି ମାନେ ଆର ଛାଡ଼ା ଛାଡ଼ି ନାହିଁ। ହଇ। ତୁ ନାଇଁ, ନାଇଁ, ସାଇଡ୍ ଆଡ଼େ ନି ଦୌଡୁଛି। ଓଏ, ଡଣ୍ଡେ, ସେ ଶଶ ଚେକେଇଲା ରକମ ଚେକା। ସରି। ଭଲ କରି ତତଲା ନା। ଭଲ କରି ଇଆ। ବେଶୀ ତେଲ ଦେ ନା। ଆୟ, ଉପର ଆଡ଼େ ଦେଖ। ଉପର ଆଡ଼େ ଦେଖ। ଦେ, ଦେ। ଆସ। ଅଜୟକେ ଧରିଆ। ସକାଳୁ ଉପର ଦେଖ। କାଲି କୋଣାର୍କ ଥିଲା। ହଁ, ଢେର ସାରା ହେଲା। ହଁ, ଢେର ସାରା। ସାଇଡେ ଦେଖ, ନାଇଁ। ସାଇଡେ ଦେଖ, ଚଢ଼େଇ ବସାଟା ଦେଖ। କୋଣାର୍କ ପିଲା ଗାଇ ଦୌଡ଼ୁଛୁ। 2, 2, 4। ଆଜ୍ଞା, 2, 2, ଜୁର୍ଗୁ, ଅଜୟ, କାହିଁ ପଳାଉଛ? ଜୁର୍ଗୁ। ଏ ହରି, ତ୍ରିଶୂଲ ଦା। ପିଲାକେ ତ୍ରିଶୂଲ ମାରିଦେବା। ଗରମ ହଉଛି ନାଇଁ। ᱰᱮᱨᱤ ᱵᱟᱠᱚ ᱰᱮᱨᱤᱭᱟ ᱱᱚᱣᱟ ᱠᱚᱫᱚ᱾ ᱞᱚᱞᱚ ᱞᱚᱞᱚ ᱜᱮ ᱥᱤᱵᱤᱞᱟ᱾ ᱩᱞᱴᱟᱴᱟ ᱤᱭᱟᱹ ᱠᱚᱨ᱾ ᱩᱞᱴᱟᱴᱟ ᱫᱷᱚᱨ, ᱦᱮᱸ, ᱵᱟᱥ᱾ ᱠᱟᱹᱲᱩ ᱞᱟᱜᱮ᱾ ᱦᱟᱹᱱᱠᱩ, ᱦᱟᱹᱱᱠᱩ ᱠᱟᱹᱞᱛᱤ ᱢᱟᱨᱟ, ᱦᱟᱹᱱᱠᱩ ᱠᱟᱹᱞᱛᱤ ᱢᱟᱨᱟ᱾ ᱮᱭ, अंदर जाओ थोड़ा, रुक जा, इधर बाकी रुक जा ना। इधर, हाँ, रुक जा, रुक जा। ᱫᱤᱥᱚᱢ ᱢᱟᱢᱚ ᱥᱮ? ᱢᱟᱢᱚ ᱫᱚ ᱢᱟᱢᱚ ᱦᱤᱥᱟᱹᱵ ᱦᱟᱸᱜ ᱠᱷᱟᱹᱞᱤ ᱴᱚᱯ, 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 ᱦᱚᱸ᱾ ଧୂଆଁ ବାହାରି ଯାଉଛି। ତାର ମୁହଁଟା ଉପରେ ଦେଖ। ଉପରେ ଦେଖ ନା ତୁ। କିଛି ନାଇଁ ରେ। ହଁ, ହଁ, ପିଠା ଖାଇବ ଆଉ। ଏତିକି ତ। ᱪᱮᱛᱟᱱ ᱥᱮᱫ ᱠᱚᱭᱚᱜ ᱢᱮ, ᱱᱚᱛᱮ, ᱱᱚᱛᱮ ᱠᱚᱭᱚᱜ ᱢᱮ, ᱱᱚᱛᱮ᱾ ᱱᱚᱛᱮ ᱠᱚᱭᱚᱜ ᱢᱮ, ᱱᱚᱛᱮ᱾ ᱪᱮᱛᱟᱱ ᱠᱚᱭᱚᱜ ᱢᱮ, ᱪᱮᱛᱟᱱ᱾ ᱪᱷᱩᱨᱤ ᱨᱟᱹᱜᱤ ᱠᱟᱱᱟ, ᱪᱷᱩᱨᱤ ᱪᱮᱫ ᱮ ᱥᱟᱵ ᱠᱚ ᱧᱚᱜ ᱠᱟᱱᱟ?